ᱥᱟᱹᱨᱤ ᱢᱮᱱ ᱥᱟᱱᱟ ᱠᱟᱱᱟ, ᱟᱫᱚ ᱫᱩᱠ ᱫᱚ ᱥᱟᱹᱨᱤ ᱠᱟᱱᱟ᱾ ᱛᱟᱨᱮ ᱛᱟᱱᱟᱨᱮ ᱱᱟᱱᱟ ᱦᱳ ᱛᱟᱨᱮ ᱛᱟᱨᱮ ᱱᱟᱱᱟ ᱦᱳ᱾ ᱛᱟᱨᱮ ᱛᱟᱱᱟᱨᱮ ᱱᱟᱱᱟ ᱦᱳ ᱛᱟᱨᱮ ᱛᱟᱨᱮ ᱱᱟᱱᱟ ᱦᱳ᱾ ᱛᱟᱨᱮ ᱛᱟᱱᱟᱨᱮ ᱱᱟᱱᱟ ᱨᱮ ᱛᱟᱨᱮ ᱛᱟᱨᱮ ᱱᱟᱱᱟ ᱦᱳ᱾ ᱭᱮ ᱦᱳ, ᱭᱮ ᱦᱳ, ᱨᱮ ᱢᱟᱥᱮ ᱞᱮᱸᱰᱟ ᱯᱟᱛᱟᱞᱟ ᱢᱟᱹᱴᱤ ᱨᱮ ᱦᱳ, ᱭᱳ ᱨᱮ ᱞᱮ᱾ ᱭᱮ ᱦᱳ, ᱭᱮ ᱦᱳ, ᱨᱮ ᱢᱟᱥᱮ ᱞᱮᱸᱰᱟ ᱯᱟᱛᱟᱞᱟ ᱢᱟᱹᱴᱤ ᱨᱮ ᱦᱳ, ᱭᱳ ᱨᱮ ᱞᱮ᱾ ᱢᱟᱹᱴᱤ ᱭᱳ ᱨᱮ ᱭᱳ ᱨᱮ ᱛᱮ ᱯᱟᱱᱤ ᱭᱳ ᱵᱟᱞᱟ ᱦᱮ ᱞᱮ, ᱯᱟᱱᱤ ᱦᱮ ᱞᱮ, ᱞᱮ ᱛᱮ ᱢᱟᱹᱴᱤ ᱭᱳ ᱵᱟᱞᱟ ᱵᱩᱦᱤᱭᱟ, ᱯᱟᱱᱤ ᱦᱮ ᱞᱮ, ᱞᱮ ᱛᱮ ᱢᱟᱹᱴᱤ ᱭᱳ ᱵᱟᱞᱟ ᱵᱩᱦᱤᱭᱟ᱾ ᱛᱤᱱᱟᱹᱜ ᱢᱚᱡᱽ ᱥᱮᱨᱮᱧ, ᱛᱤᱱᱟᱹᱜ ᱢᱚᱡᱽ ᱨᱟᱹᱲ᱾ ᱟᱫᱚ ᱱᱚᱝᱠᱟᱱᱟᱜ ᱛᱮᱦᱮᱧ ᱯᱟᱹᱠᱩᱲ ᱨᱮ ᱢᱤᱫ ᱫᱤᱱ ᱞᱮ ᱜᱟᱞᱢᱟᱨᱟᱣ ᱠᱮᱫᱟ, 11 ᱮᱯᱨᱤᱞ ᱨᱮ᱾ ᱩᱱᱤ ᱢᱮᱱᱫᱟ, 15 ᱞᱮᱠᱟᱱᱟᱜ ᱨᱟᱹᱲ᱾ ᱢᱮᱱᱠᱷᱟᱱ 15 ᱫᱚ ᱵᱟᱝ, 89 ᱨᱟᱹᱲ ᱢᱮᱱᱟᱜᱼᱟ᱾ ᱟᱫᱚ ᱱᱚᱝᱠᱟ ᱞᱮᱠᱟᱱᱟᱜ ᱟᱵᱚ ᱛᱮᱦᱮᱧ ᱫᱷᱟᱹᱵᱤᱡ ᱟᱵᱚ ᱩᱱᱟᱹᱜ ᱜᱮ ᱥᱮᱬᱟ ᱛᱟᱵᱚᱱᱟ᱾ ᱟᱨ ᱵᱟᱵᱚᱱ ᱵᱟᱰᱟᱭ ᱞᱮᱠᱷᱟᱱ 15 ᱜᱚᱴᱮᱡ ᱜᱮ, ᱟᱢ ᱯᱷᱩᱞ ᱯᱮᱱᱴ ᱮᱢ ᱦᱚᱨᱚᱜ ᱠᱟᱫᱟ, ᱵᱚᱦᱚᱜ ᱛᱷᱚᱲᱟ ᱯᱟᱸᱰᱮ ᱫᱚ ᱵᱟᱝ ᱜᱮᱭᱟ᱾ ᱵᱟᱝ, ᱞᱮᱢᱮᱧ ᱥᱟᱹᱲᱤ ᱛᱮᱢ ᱵᱟᱸᱫᱮᱭᱮᱱᱟ, ᱵᱚᱦᱚᱜ ᱛᱷᱚᱲᱟ ᱯᱟᱸᱰᱮ, ᱛᱟᱭᱚᱢ᱾ ᱟᱫᱚ ᱚᱱᱠᱟ ᱫᱚ ᱟᱢ ᱟᱢᱟᱜ, ᱟᱢ ᱛᱮ ᱫᱩᱞᱟᱹᱲᱚᱜ ᱢᱮ, ᱟᱢᱟᱜ ᱫᱩᱞᱟᱹᱲ ᱢᱮ᱾ ᱟᱨ ᱟᱢ ᱠᱷᱚᱡ ᱞᱟᱛᱟᱨ ᱨᱮ ᱡᱟᱦᱟᱸᱭ ᱢᱮᱱᱟᱜ ᱠᱚᱣᱟ, ᱩᱱᱠᱩ ᱢᱮᱱᱟᱜ ᱠᱚᱣᱟ᱾ ᱱᱚᱝᱠᱟ ᱞᱮᱠᱟ ᱛᱮᱜᱮ ᱜᱩᱨᱩ ᱜᱚᱢᱠᱮ ᱛᱮᱦᱮᱧ ᱡᱟᱦᱟᱸᱴᱟᱜ ᱚᱞ ᱪᱤᱠᱤ ᱮ ᱵᱮᱱᱟᱣ ᱠᱮᱫᱟ, 1972 ᱨᱮ, ᱤᱭᱟᱹ ᱵᱚᱪᱷᱚᱨ ᱨᱮ ᱛᱟᱦᱮᱸ ᱠᱟᱱᱟ, ᱩᱱᱨᱮ ᱩᱱᱤ ᱴᱷᱮᱱ ᱤᱧ ᱪᱟᱞᱟᱣ ᱞᱮᱱᱟ, ᱰᱟᱸᱰᱵᱳᱥ, ᱩᱲᱤᱥᱥᱟ, ᱨᱟᱭᱨᱚᱝᱯᱩᱨ ᱴᱷᱮᱱ᱾ ᱟᱨ ᱩᱱᱤ ᱢᱤᱛᱟᱹᱧ ᱠᱟᱱᱟ, "ᱜᱚᱢᱠᱮ, ᱱᱚᱣᱟ ᱠᱚᱫᱚ ᱟᱯᱮ ᱞᱟᱹᱜᱤᱫ ᱠᱟᱱᱟ᱾" ᱟᱯᱮ ᱞᱟᱹᱜᱤᱫ ᱠᱟᱱᱟ, ᱪᱮᱫ ᱞᱮᱠᱟᱭ ᱯᱮ, ᱚᱱᱠᱟᱭ ᱯᱮ᱾ ᱢᱮᱱᱠᱷᱟᱱ ᱟᱯᱮ ᱞᱟᱹᱜᱤᱫ ᱟᱵᱚᱣᱟᱜ ᱡᱟᱹᱛ, ᱟᱵᱚᱣᱟᱜ ᱫᱷᱚᱨᱚᱢ, ᱟᱵᱚᱣᱟᱜ ᱩᱱᱩᱨᱩᱢ ᱜᱮ ᱨᱟᱹᱠᱷᱤ ᱠᱟᱜ ᱛᱟᱵᱚᱱᱟ᱾ ᱢᱮᱱᱠᱷᱟᱱ ᱚᱱᱟ ᱦᱚᱸᱭ ᱞᱟᱹᱭ ᱠᱮᱫᱟ ᱡᱮ ᱛᱮᱦᱮᱧ ᱟᱵᱚ ᱵᱚᱱ ᱮᱴᱟᱜ ᱥᱮᱡᱚᱜ ᱠᱟᱱᱟ᱾ ᱦᱮᱸ, ᱟᱵᱚ ᱢᱟᱹᱡᱷᱤ ᱛᱷᱟᱱ ᱟᱨ ᱡᱟᱦᱮᱨ ᱛᱷᱟᱱ ᱵᱟᱝ ᱠᱟᱛᱮ ᱜᱤᱨᱡᱟᱹ ᱚᱲᱟᱜ ᱵᱚᱱ